ᱛᱚᱵᱮ ᱡᱚᱛᱚ ᱠᱚ ᱡᱚᱦᱟᱨ᱾ ᱫᱤᱱ ᱵᱟᱫ ᱟᱨᱚ ᱵᱚᱱ ᱧᱟᱯᱟᱢᱚᱜ ᱠᱟᱱᱟ ᱤᱭᱩᱴᱤᱭᱩᱵ ᱨᱮ᱾ ᱟᱨ ᱠᱩᱪ ᱠᱩᱪ ᱯᱨᱚᱵᱞᱮᱢ ᱛᱟᱦᱮᱸ ᱠᱟᱱᱟ, ᱠᱮᱢᱮᱨᱟ ᱨᱮᱭᱟᱜ ᱚᱵᱷᱟᱵᱽ᱾ ᱢᱮᱱᱠᱷᱟᱱ ᱱᱤᱛᱚᱜ ᱤᱧ ᱦᱩᱫᱤᱥ ᱵᱟᱲᱟᱭᱮᱫᱟ, ᱠᱮᱢᱮᱨᱟ ᱨᱮᱭᱟᱜ ᱚᱱᱠᱟ ᱚᱵᱷᱟᱵᱽ ᱮᱢ ᱧᱮᱞ ᱵᱟᱲᱟᱭ ᱠᱷᱟᱱ ᱵᱷᱤᱰᱤᱭᱳ ᱛᱤᱥ ᱜᱮ ᱵᱟᱝ ᱵᱮᱱᱟᱜᱼᱟ᱾ ᱪᱮᱫ ᱢᱮᱱᱟᱜᱼᱟ, ᱚᱱᱟ ᱠᱷᱚᱱ ᱮᱦᱚᱵ ᱡᱟᱹᱨᱩᱲ ᱠᱟᱱᱟ᱾ ᱤᱧ ᱴᱷᱮᱱ ᱱᱤᱭᱟᱹ ᱢᱳᱵᱟᱭᱤᱞ ᱢᱮᱱᱟᱜᱼᱟ, ᱱᱤᱭᱟᱹ ᱢᱳᱵᱟᱭᱤᱞ ᱨᱮᱭᱟᱜ ᱜᱮ ᱠᱟᱯᱷᱤ ᱵᱮᱦᱛᱚᱨ ᱭᱟᱨ, ᱟᱹᱰᱤ ᱢᱚᱡᱽ ᱵᱷᱤᱰᱤᱭᱳ ᱦᱤᱡᱩᱜ ᱠᱟᱱᱟ᱾ ᱛᱚᱵᱮ ᱱᱤᱭᱟᱹ ᱛᱮᱜᱮ ᱱᱤᱛᱚᱜ ᱯᱷᱤᱞᱦᱟᱞ ᱫᱚᱧ ᱵᱮᱱᱟᱣ ᱦᱟᱛᱟᱲᱟ, ᱛᱤᱱ ᱫᱷᱟᱹᱨᱤᱡ ᱱᱟᱣᱟᱱᱟᱜ ᱠᱮᱢᱮᱨᱟ ᱟᱨ ᱵᱟᱹᱧ ᱦᱟᱛᱟᱣᱟ᱾ ᱪᱚᱞᱚ ᱴᱷᱤᱠ ᱜᱮᱭᱟ, ᱛᱚᱵᱮ ᱯᱤᱪᱷᱞᱟ ᱵᱷᱤᱰᱤᱭᱳ ᱨᱮᱵᱚᱱ ᱧᱮᱞ ᱞᱮᱫᱟ ᱜᱤᱴᱟᱨ ᱨᱮᱭᱟᱜ ᱱᱤᱭᱟᱹ ᱧᱩᱛᱩᱢ ᱠᱚ, ᱤᱝᱞᱤᱥ ᱧᱩᱛᱩᱢ ᱠᱚ, ᱜᱤᱴᱟᱨ ᱨᱮᱭᱟᱜ ᱯᱟᱨᱴᱥ ᱨᱮᱭᱟᱜ, ᱴᱷᱤᱠ, ᱱᱤᱭᱟᱹ ᱠᱟᱴ ᱠᱩᱴᱨᱟᱹ ᱨᱮᱭᱟᱜ ᱚᱠᱟ ᱠᱚᱨᱮ ᱱᱤᱭᱟᱹ ᱵᱨᱤᱡᱽ ᱠᱟᱱᱟ, ᱱᱤᱭᱟᱹ ᱥᱴᱨᱤᱝ ᱠᱟᱱᱟ, ᱱᱚᱣᱟ ᱱᱮᱠ ᱠᱟᱱᱟ, ᱚᱱᱟ ᱡᱤᱱᱤᱥ ᱠᱚᱵᱚᱱ ᱧᱮᱞ ᱞᱮᱫᱟ᱾ ᱱᱤᱭᱟᱹ ᱫᱷᱟᱣ ᱫᱚᱵᱚᱱ ᱧᱮᱞᱟ ᱛᱷᱚᱲᱟ ᱟᱨ ᱜᱮᱦᱨᱟ, ᱴᱷᱤᱠ ᱜᱮᱭᱟ᱾ ᱜᱮᱦᱨᱟ ᱢᱟᱱᱮ ᱪᱮᱫ? ᱱᱤᱭᱟᱹ ᱨᱩᱨᱩ ᱵᱚᱱ ᱪᱮᱫ ᱵᱚᱱ ᱮᱦᱚᱵᱟ, ᱧᱩᱛᱩᱢ ᱵᱚᱱ ᱪᱮᱫ ᱠᱮᱫᱟ, ᱱᱤᱛᱚᱜ ᱨᱩ ᱵᱚᱱ ᱪᱮᱫ᱾ ᱜᱤᱴᱟᱨ ᱨᱩᱨᱩ ᱞᱟᱦᱟᱨᱮ ᱟᱹᱰᱤ ᱤᱢᱯᱚᱨᱴᱮᱱᱴ ᱡᱤᱱᱤᱥ ᱠᱟᱱᱟ, ᱚᱱᱟ ᱫᱚ ᱠᱟᱱᱟ ᱴᱤᱭᱩᱱᱤᱝ᱾ ᱜᱤᱴᱟᱨ ᱴᱤᱭᱩᱱᱤᱝ ᱵᱟᱲᱟᱭ ᱞᱮᱠ ᱠᱟᱱᱟ᱾ ᱟᱨ ᱱᱤᱭᱟᱹ ᱵᱷᱤᱰᱤᱭᱳ ᱨᱮ ᱤᱧ ᱜᱤᱴᱟᱨ ᱴᱤᱭᱩᱱᱤᱝ ᱵᱟᱹᱧ ᱪᱮᱫ ᱜᱚᱫ ᱠᱟᱱᱟ, ᱮᱱᱛᱮ ᱚᱱᱟ ᱪᱮᱫ ᱯᱮ ᱞᱟᱹᱜᱤᱫ ᱵᱟᱨᱭᱟ ᱯᱷᱳᱱ ᱡᱟᱹᱨᱩᱲᱟ᱾ ᱵᱟᱨᱭᱟ ᱯᱷᱳᱱ ᱱᱤᱛᱚᱜ ᱤᱧ ᱴᱷᱮᱱ ᱵᱟᱹᱱᱩᱜᱼᱟ, ᱠᱮᱵᱚᱞ ᱢᱤᱫᱴᱮᱱ ᱯᱷᱳᱱ ᱢᱮᱱᱟᱜᱼᱟ, ᱚᱱᱟ ᱠᱷᱟᱹᱛᱤᱨ ᱛᱮ ᱚᱱᱟ ᱵᱟᱫᱽ ᱨᱮᱵᱚᱱ ᱪᱮᱫᱟ᱾ ᱱᱤᱛᱚᱜ, ᱱᱤᱛ ᱞᱟᱹᱜᱤᱫ ᱡᱟᱦᱟᱸᱭ ᱟᱜᱟᱨ ᱟᱜᱟᱞ ᱵᱟᱜᱟᱞ ᱨᱮ ᱡᱟᱦᱟᱸᱭ ᱢᱮᱱᱟᱜ ᱠᱚ ᱛᱟᱯᱮ ᱠᱷᱟᱱ, ᱚᱠᱚᱭ ᱛᱷᱚᱲᱟ ᱵᱚᱦᱩᱛ ᱜᱤᱴᱟᱨ ᱠᱚ ᱵᱟᱲᱟᱭᱟ, ᱴᱤᱭᱩᱱ ᱦᱚᱪᱚ ᱠᱚᱯᱮ᱾ ᱴᱷᱤᱠ, ᱢᱤᱫ ᱫᱚᱢ ᱴᱤᱭᱩᱱ ᱴᱷᱤᱠ ᱮᱱᱟ, ᱩᱥᱠᱮ ᱵᱟᱫ ᱱᱤᱭᱟᱹ ᱚᱠᱟ ᱞᱮᱠᱟᱧ ᱨᱩᱭᱮᱫᱟ ᱚᱱᱠᱟ ᱯᱮ ᱨᱩᱭᱟ ᱦᱟᱸᱜ᱾ ᱛᱚᱵᱮ ᱯᱮ ᱴᱤᱭᱩᱱ ᱞᱟᱦᱟᱭᱟ᱾ ᱛᱚᱵᱮ ᱫᱩᱥᱨᱤ ᱵᱟᱛ ᱦᱩᱭᱩᱜ ᱠᱟᱱᱟ ᱱᱤᱛᱚᱜ, ᱩᱥᱠᱮ ᱵᱟᱫ ᱜᱤᱴᱟᱨ ᱨᱮ ᱵᱟᱨ ᱞᱮᱠᱟᱛᱮ ᱨᱩ ᱵᱚᱱ ᱪᱮᱫᱟ ᱱᱤᱛᱚᱜ᱾ ᱢᱤᱫᱴᱮᱱ ᱠᱚ ᱢᱮᱛᱟᱜᱼᱟ ᱨᱤᱫᱚᱢ ᱟᱨ ᱢᱤᱫᱴᱮᱱ ᱠᱚ ᱢᱮᱛᱟᱜᱼᱟ ᱴᱤᱭᱩᱱ, ᱢᱮᱞᱳᱰᱤ᱾ ᱴᱷᱤᱠ ᱜᱮᱭᱟ, ᱴᱤᱭᱩᱱ ᱭᱟ ᱯᱷᱤᱨ ᱢᱮᱞᱳᱰᱤ᱾ ᱨᱤᱫᱚᱢ ᱪᱮᱫ ᱠᱚ ᱢᱮᱛᱟᱜᱼᱟ? ᱛᱤᱱ ᱡᱚᱠᱷᱮᱱ ᱱᱚᱰᱮ ᱱᱚᱣᱟ ᱟᱹᱰᱤ ᱞᱮᱯᱷᱴ ᱦᱮᱱᱰ ᱨᱮ ᱛᱤᱱ ᱵᱟᱨᱭᱟ ᱠᱷᱚᱱ ᱡᱟᱹᱥᱛᱤ, ᱢᱟᱱᱮ ᱱᱤᱭᱟᱹ ᱵᱟᱨᱭᱟ ᱠᱷᱚᱱ ᱡᱟᱹᱥᱛᱤ ᱥᱴᱨᱤᱝ ᱠᱚ ᱞᱤᱱᱟ, ᱚᱠᱟ ᱫᱚᱠᱚ ᱢᱮᱛᱟᱜᱼᱟ ᱠᱚᱨᱰᱥ᱾ ᱴᱷᱤᱠ, ᱱᱤᱭᱟᱹ ᱫᱚ ᱢᱤᱫᱴᱮᱱ ᱠᱚᱨᱰ ᱠᱟᱱᱟ, ᱱᱤᱭᱟᱹ ᱢᱤᱫᱴᱮᱱ ᱠᱚᱨᱰ ᱠᱟᱱᱟ, ᱱᱤᱭᱟᱹ ᱢᱤᱫᱴᱮᱱ ᱠᱚᱨᱰ ᱠᱟᱱᱟ, ᱱᱤᱭᱟᱹ ᱢᱤᱫᱴᱮᱱ ᱠᱚᱨᱰ ᱠᱟᱱᱟ᱾ ᱴᱷᱤᱠ, ᱟᱨ ᱡᱚᱛᱚ ᱠᱚᱨᱰ ᱨᱮᱭᱟᱜ ᱟᱞᱟᱜᱽ ᱟᱞᱟᱜᱽ ᱧᱩᱛᱩᱢ ᱢᱮᱱᱟᱜᱼᱟ᱾ ᱧᱩᱛᱩᱢ ᱪᱮᱫ ᱠᱚ ᱠᱟᱱᱟ, ᱚᱱᱟ ᱢᱤᱫᱴᱮᱱ ᱛᱮ ᱵᱟᱫ ᱢᱤᱫᱴᱮᱱ ᱛᱮ ᱵᱚᱱ ᱪᱮᱫᱟ᱾ ᱟᱨ ᱚᱱᱟ ᱞᱟᱦᱟᱨᱮ ᱨᱤᱫᱚᱢ ᱤᱧ ᱞᱟᱹᱭ ᱟᱯᱮ ᱠᱟᱱᱟ᱾ ᱨᱤᱫᱚᱢ ᱫᱚ ᱱᱚᱝᱠᱟ ᱠᱟᱱᱟ, ᱱᱚᱣᱟ ᱟᱲᱮ ᱨᱮ ᱠᱚᱨᱰᱥ ᱠᱚ ᱞᱤᱱᱟ, ᱚᱛᱟᱭᱟ, ᱟᱨ ᱢᱤᱫ ᱫᱷᱟᱣ ᱨᱮ ᱢᱤᱫᱴᱮᱱ ᱠᱷᱚᱱ ᱡᱟᱹᱥᱛᱤ ᱥᱴᱨᱤᱝ ᱠᱚ ᱨᱩᱭᱟ, ᱴᱷᱤᱠ ᱜᱮᱭᱟ᱾ ᱟᱨ ᱛᱤᱱ ᱡᱚᱠᱷᱚᱱ ᱚᱱᱟ ᱢᱤᱫᱴᱮᱱ ᱵᱤᱴ ᱨᱮᱠᱚ ᱨᱩᱭᱟ, ᱛᱚᱵᱮ ᱚᱱᱟ ᱦᱩᱭᱱᱟ ᱨᱤᱫᱚᱢ᱾ ᱴᱷᱤᱠ, ᱯᱷᱚᱨ ᱮᱠᱡᱟᱢᱯᱚᱞ, ᱛᱚᱵᱮ ᱱᱚᱣᱟ ᱫᱚ ᱦᱩᱭᱱᱟ ᱟᱵᱚᱣᱟᱜ ᱨᱤᱫᱚᱢ᱾ ᱟᱨ ᱡᱩᱫᱤ ᱱᱤᱝᱠᱟᱧ ᱨᱩᱭᱮᱫ ᱠᱟᱱ ᱠᱷᱟᱱ ᱴᱟᱝ ᱴᱩᱝ ᱴᱟᱝ ᱴᱩᱝ ᱢᱤᱫᱴᱮᱱ ᱥᱴᱨᱤᱝ ᱨᱮ ᱢᱤᱫ ᱫᱷᱟᱣ ᱨᱮ, ᱱᱤᱭᱟᱹ ᱫᱚ ᱦᱩᱭᱮᱱ ᱛᱤᱧᱟᱹ ᱤᱧᱟᱹᱜ ᱴᱤᱭᱩᱱ ᱭᱟ ᱯᱷᱤᱨ ᱢᱮᱞᱳᱰᱤ, ᱴᱷᱤᱠ᱾ ᱟᱨ ᱱᱚᱣᱟ ᱟᱨ ᱢᱚᱡᱽ ᱛᱮ ᱵᱩᱡᱷᱟᱹᱣ ᱞᱟᱹᱜᱤᱫ ᱛᱮ ᱢᱤᱫᱴᱮᱱ ᱥᱮᱨᱮᱧ ᱵᱚᱱ ᱧᱮᱞᱟ᱾ ᱥᱮᱨᱮᱧ, ᱮᱥᱮᱞ ᱠᱩᱲᱤ, ᱮᱥᱮᱞ ᱠᱩᱲᱤ ᱛᱤ ᱵᱟᱹᱲᱤᱭᱟ ᱜᱟᱱᱟ ᱠᱟᱱᱟ᱾ ᱨᱟᱹᱲ ᱫᱚ ᱩᱱᱟᱹᱜ ᱛᱟᱜᱽᱲᱟ ᱫᱚ ᱵᱟᱹᱱᱩᱜ ᱛᱤᱧᱟᱹ, ᱮᱱᱦᱚᱸ ᱵᱩᱡᱷᱟᱹᱣ ᱯᱮ ᱞᱟᱹᱜᱤᱫ ᱤᱧ ᱥᱮᱨᱮᱧ ᱮᱫᱟ᱾ ᱦᱟᱹᱱᱤ ᱮᱥᱮᱞ ᱠᱩᱲᱤ ᱫᱚ ᱧᱮᱞᱮ ᱛᱤᱧ ᱯᱮᱭᱟ, ᱠᱟᱹᱥᱩ ᱯᱟᱹᱧᱪᱤ ᱵᱟᱸᱫᱮ ᱠᱟᱛᱮ ᱰᱟᱸᱰᱟᱭ ᱦᱤᱞᱟᱹᱣᱟ᱾ ᱦᱟᱹᱱᱤ ᱮᱥᱮᱞ ᱠᱩᱲᱤ ᱫᱚ ᱧᱮᱞᱮ ᱛᱤᱧ ᱯᱮᱭᱟ, ᱦᱮᱸᱫᱮ ᱟᱭᱱᱚᱢ ᱞᱟᱜᱟᱣ ᱟᱛᱮ ᱤᱧᱮ ᱠᱚᱭᱚᱜ ᱧᱟ᱾ ᱱᱤᱭᱟᱹ ᱚᱠᱟᱴᱟᱜ ᱤᱧ ᱜᱷᱟᱱᱴᱟ ᱵᱟᱲᱟ ᱠᱮᱫᱟ ᱱᱚᱣᱟ ᱡᱚᱡᱚᱢ ᱟᱲᱮ ᱨᱮ, ᱡᱚᱡᱚᱢ ᱟᱲᱮ ᱨᱮ ᱚᱠᱟᱴᱟᱜ ᱤᱧ ᱨᱩ ᱠᱮᱫᱟ, ᱱᱚᱣᱟ ᱫᱚᱠᱚ ᱢᱮᱛᱟᱜᱼᱟ ᱨᱤᱫᱚᱢ, ᱴᱷᱤᱠ ᱜᱮᱭᱟ, ᱨᱤᱫᱚᱢ᱾ ᱟᱨ ᱱᱤᱛᱚᱜ ᱚᱠᱟᱧ ᱨᱩᱭ ᱞᱟᱹᱜᱤᱫ, ᱚᱱᱟ ᱫᱚᱠᱚ ᱢᱮᱛᱟᱜᱼᱟ ᱴᱤᱭᱩᱱ᱾ ᱱᱤᱭᱟᱹ ᱫᱚ ᱵᱮᱜᱚᱨ ᱯᱨᱮᱠᱴᱤᱥ ᱛᱮᱧ ᱨᱩᱭᱮᱫᱟ᱾ ᱯᱨᱮᱠᱴᱤᱥ ᱠᱟᱛᱮ ᱫᱚ ᱟᱨᱚ ᱮᱴᱟᱜ ᱞᱮᱠᱟᱛᱮᱧ ᱨᱩ ᱠᱮᱭᱟ, ᱚᱱᱠᱟ ᱢᱚᱡᱽ ᱟᱹᱭᱠᱟᱹᱣ ᱠᱚᱜᱼᱟ᱾ ᱱᱤᱭᱟᱹ ᱫᱚ ᱮᱭᱥᱮ ᱞᱟᱹᱜᱤᱫ ᱤᱧ ᱨᱩᱭᱮᱫᱟ, ᱵᱩᱡᱷᱟᱹᱣ ᱯᱮ ᱞᱟᱹᱜᱤᱫ᱾ ᱛᱚᱵᱮ ᱱᱤᱭᱟᱹ ᱫᱚ ᱦᱩᱭᱱᱟ ᱴᱤᱭᱩᱱ, ᱟᱨ ᱮᱦᱚᱵ ᱪᱮᱫ ᱤᱧ ᱨᱩ ᱠᱮᱫᱟ, ᱱᱚᱣᱟ ᱫᱚ ᱠᱟᱱᱟ ᱨᱤᱫᱚᱢ᱾ ᱛᱚᱵᱮ ᱴᱤᱭᱩᱱ ᱟᱨ ᱨᱤᱫᱚᱢ ᱨᱮ ᱯᱷᱟᱴᱟᱯᱷᱟᱴ ᱯᱮ ᱵᱩᱡᱷᱟᱹᱣ ᱠᱮᱫᱟ, ᱴᱷᱤᱠ᱾ ᱱᱤᱛᱚᱜ ᱚᱠᱟ ᱠᱚᱨᱰᱥ ᱵᱚᱱ ᱨᱩᱭᱟ, ᱛᱮᱦᱮᱧ ᱫᱚ ᱯᱮᱭᱟ ᱠᱚᱨᱰᱥ ᱵᱚᱱ ᱪᱮᱫᱟ, G, C ᱟᱨ D, ᱴᱷᱤᱠ ᱜᱮᱭᱟ᱾ ᱱᱚᱣᱟ ᱠᱚᱫᱚ ᱡᱚᱲᱟ ᱡᱚᱲᱟ ᱱᱚᱜᱼᱚᱭ ᱱᱤᱝᱠᱟ ᱯᱮᱭᱟ ᱨᱮᱭᱟᱜ ᱡᱚᱲᱟ ᱛᱮ ᱵᱚᱱ ᱪᱮᱫᱟ᱾ ᱱᱤᱭᱟᱹ ᱵᱷᱤᱰᱤᱭᱳ ᱨᱮ ᱯᱮᱭᱟ ᱵᱚᱱ ᱪᱮᱫᱟ, ᱟᱜᱽᱞᱟ ᱵᱷᱤᱰᱤᱭᱳ ᱨᱮ ᱯᱮᱭᱟ ᱵᱚᱱ ᱪᱮᱫᱟ, ᱚᱱᱠᱟ ᱚᱱᱠᱟᱛᱮ ᱪᱮᱫ ᱪᱟᱵᱟᱭᱟᱵᱚᱱ, ᱴᱷᱤᱠ ᱜᱮᱭᱟ᱾ ᱛᱤᱱᱟᱹᱜ ᱢᱮᱱᱟᱜᱼᱟ ᱚᱱᱟ ᱞᱟᱦᱟ ᱵᱚᱱ ᱪᱮᱫᱟ, ᱩᱥᱠᱮ ᱵᱟᱫ ᱟᱨᱚ ᱨᱩ ᱨᱩ ᱵᱚᱱ ᱪᱮᱫᱟ᱾ ᱛᱟᱨᱯᱚᱨᱮ ᱱᱤᱭᱟᱹ ᱧᱩᱛᱩᱢ ᱠᱟ ᱢᱮᱱᱟᱜᱼᱟ, ᱚᱠᱟ ᱠᱚ ᱠᱟᱱᱟ, ᱪᱮᱫ ᱠᱚ ᱠᱟᱱᱟ, ᱱᱤᱭᱟᱹ G ᱡᱮᱥᱮᱧ ᱨᱚᱲ ᱠᱮᱫᱟ, C ᱠᱟᱱᱟ, D ᱠᱟᱱᱟ, ᱪᱮᱫ ᱠᱚ ᱠᱟᱱᱟ ᱱᱚᱣᱟ? ᱛᱚᱵᱮ ᱱᱟ ᱤᱧ ᱵᱩᱡᱷᱟᱹᱣᱮ ᱠᱟᱱᱟ, ᱡᱮᱭᱥᱮ ᱡᱟᱦᱟᱱᱟᱜ ᱜᱮ ᱵᱷᱟᱥᱟ ᱡᱩᱫᱤᱢ ᱪᱮᱫ ᱮᱫ ᱠᱟᱱ ᱠᱷᱟᱱ, ᱞᱮᱝᱜᱩᱭᱮᱡᱽ, ᱴᱷᱤᱠ, ᱚᱱᱟ ᱨᱮᱭᱟᱜ ᱮᱦᱚᱵ ᱚᱠᱠᱷᱚᱨ ᱚᱠᱠᱷᱚᱨ ᱠᱚᱠᱚ ᱪᱮᱫᱟ᱾ ᱱᱟᱣᱟ ᱡᱩᱫᱤ ᱡᱟᱦᱟᱱᱟᱜ ᱵᱷᱟᱥᱟ ᱜᱮᱢ ᱪᱮᱫᱟ, ᱚᱠᱠᱷᱚᱨ ᱠᱚ, ᱚᱱᱟ ᱠᱚ ᱪᱮᱫᱟ᱾ ᱛᱚ ᱚᱱᱠᱟ ᱜᱮ ᱱᱤᱭᱟᱹ ᱨᱮᱭᱟᱜ ᱦᱚᱸ ᱚᱠᱠᱷᱚᱨ ᱢᱮᱱᱟᱜᱼᱟ, ᱡᱮᱭᱥᱮ ᱚ, ᱟ, ᱟᱲᱟᱜ ᱛᱮ ᱜᱟᱲᱵᱟᱲᱟᱣ ᱮᱱᱟ᱾ ᱚ, ᱟ, ᱥᱮ ᱵᱟᱝ? ᱦᱚᱨᱥᱟᱹᱭ ᱫᱤᱨᱜᱷᱤ, ᱚᱱᱟ ᱠᱚ ᱢᱮᱱᱟᱜᱼᱟ᱾ ᱦᱤᱱᱫᱤ ᱨᱮᱭᱟᱜ ᱚᱠᱠᱷᱚᱨ ᱠᱟᱱᱟ, ᱠᱟ, ᱠᱷᱟ, ᱜᱟ, ᱜᱷᱟ᱾ A B C D E F G H, ᱚᱱᱟ ᱤᱝᱞᱤᱥ ᱨᱮᱭᱟᱜ ᱚᱠᱠᱷᱚᱨ ᱠᱟᱱᱟ, ᱟᱞᱯᱷᱟᱵᱮᱴᱥ, ᱥᱮ ᱵᱟᱝ? 1 2 3 4, ᱚᱱᱟ ᱫᱚ ᱢᱮᱛᱷᱥ ᱨᱮᱭᱟᱜ ᱠᱟᱱᱟ᱾ ᱚᱱᱠᱟᱜᱮ ᱱᱤᱭᱟᱹ ᱢᱤᱭᱩᱡᱤᱠ ᱨᱮᱭᱟᱜ ᱚᱠᱟ ᱚᱠᱠᱷᱚᱨ ᱠᱚ ᱦᱟᱛᱟᱣ ᱠᱟᱜ, ᱚᱠᱠᱷᱚᱨ ᱠᱚ ᱢᱮᱛᱟᱜᱼᱟ, ᱴᱷᱤᱠ᱾ ᱱᱚᱣᱟ ᱨᱮ ᱡᱮᱭᱥᱮ 1 2 3 4 5 6, ᱚᱱᱟ ᱫᱚ ᱯᱩᱨᱟᱹ ᱮᱠᱫᱚᱢ ᱦᱟᱱᱛᱮ ᱪᱟᱞᱟᱣ ᱛᱟᱵ ᱮᱱᱟ, ᱴᱷᱤᱠ᱾ ᱢᱮᱱᱠᱷᱟᱱ ᱱᱚᱣᱟ ᱨᱮᱭᱟᱜ ᱥᱤᱥᱴᱮᱢ ᱢᱤᱫᱴᱮᱱ ᱢᱮᱱᱟᱜᱼᱟ, ᱟᱹᱰᱤ ᱟᱹᱰᱤ ᱛᱟᱜᱽᱲᱟ ᱥᱤᱥᱴᱮᱢ ᱢᱮᱱᱟᱜᱼᱟ, ᱚᱱᱟ ᱭᱟᱫ ᱠᱟᱜ ᱯᱮ᱾ A ᱠᱷᱚᱱ ᱮᱦᱚᱵᱚᱜᱼᱟ, G ᱨᱮ ᱢᱩᱪᱟᱹᱫᱚᱜᱼᱟ᱾ ᱟᱨ ᱚᱸᱰᱮ ᱠᱷᱚᱱ ᱟᱜᱽᱞᱟ, ᱵᱚᱞᱮ ᱢᱤᱫᱴᱮᱱ ᱥᱟᱭᱠᱮᱞ ᱞᱮᱠᱟ ᱠᱟᱱᱟ, ᱴᱷᱤᱠ ᱜᱮᱭᱟ, ᱜᱳᱞ ᱜᱳᱞ ᱟᱹᱪᱩᱨᱟ᱾ A B C D E F G, ᱟᱨᱦᱚᱸ A B C D E F G, ᱚᱱᱟ ᱫᱚ ᱟᱹᱪᱩᱨᱚᱜ ᱛᱮᱜᱮ ᱛᱟᱦᱮᱱᱟ᱾ ᱟᱹᱪᱩᱨᱚᱜ ᱢᱟᱱᱮ ᱞᱟᱦᱟ ᱥᱮᱫ ᱪᱟᱞᱟᱜ ᱛᱮᱜᱮ ᱛᱟᱦᱮᱱᱟ, ᱴᱷᱤᱠ ᱚᱱᱠᱟ ᱜᱮ᱾ ᱢᱮᱱᱠᱷᱟᱱ ᱛᱤᱱ ᱡᱚᱠᱷᱮᱱ ᱱᱚᱛᱮᱱᱟᱜ ᱞᱮᱸᱜᱟ ᱟᱲᱮ ᱥᱮᱫ ᱚᱠᱟᱴᱟᱜ ᱤᱧ ᱩᱫᱩᱜ ᱯᱮ ᱠᱟᱱᱟ, ᱱᱚᱛᱮᱱᱟᱜ A ᱟᱨ ᱱᱚᱛᱮᱱᱟᱜ A ᱟᱨ ᱦᱟᱱᱛᱮᱱᱟᱜ A, ᱚᱱᱟ ᱠᱚᱨᱮ ᱰᱤᱯᱷᱟᱨᱮᱱᱥ ᱪᱮᱫ ᱢᱮᱱᱟᱜᱼᱟ? ᱱᱚᱣᱟ ᱚᱠᱟ ᱞᱮᱸᱜᱟ ᱟᱲᱮ ᱨᱮ ᱢᱮᱱᱟᱜ, ᱚᱱᱟ ᱫᱚ ᱞᱳ ᱯᱤᱪ ᱠᱚ ᱢᱮᱛᱟᱜᱼᱟ, ᱞᱳ ᱯᱤᱪ A, ᱴᱷᱤᱠ ᱜᱮᱭᱟ, ᱭᱟ ᱯᱷᱤᱨ ᱞᱳ A᱾ ᱟᱨ ᱱᱚᱛᱮ ᱫᱚ ᱚᱱᱟ ᱠᱷᱚᱱ ᱦᱟᱭ ᱣᱟᱞᱟ A, ᱴᱷᱤᱠ, ᱦᱟᱭ A ᱭᱟ ᱯᱷᱤᱨ ᱦᱟᱭ ᱯᱤᱪ A᱾ ᱢᱟᱱᱮ ᱪᱮᱫ? ᱞᱳ ᱢᱟᱱᱮ ᱦᱩᱭᱩᱜ ᱠᱟᱱᱟ ᱱᱤᱪᱮ, ᱢᱤᱭᱩᱡᱤᱠ ᱨᱮ ᱱᱚᱣᱟ ᱨᱮ ᱵᱚᱞᱮ ᱢᱚᱴᱟ ᱟᱣᱟᱡᱽ, ᱴᱷᱤᱠ ᱜᱮᱭᱟ, ᱢᱚᱴᱟ ᱟᱣᱟᱡᱽ᱾ ᱟᱨ ᱱᱚᱛᱮ ᱦᱟᱭ ᱢᱟᱱᱮ ᱦᱩᱭᱩᱜ ᱠᱟᱱᱟ ᱩᱯᱟᱨ, ᱴᱷᱤᱠ ᱜᱮᱭᱟ, ᱢᱟᱱᱮ ᱯᱟᱛᱞᱟ ᱟᱣᱟᱡᱽ, ᱴᱷᱤᱠ᱾ ᱛᱚ ᱱᱚᱰᱮᱱᱟᱜ A ᱟᱨ ᱱᱚᱰᱮᱱᱟᱜ A ᱨᱮ ᱰᱤᱯᱷᱟᱨᱮᱱᱥ ᱧᱮᱞ ᱯᱮ᱾ ᱱᱚᱣᱟ ᱫᱚ ᱢᱟᱱ ᱞᱤᱭᱟ ᱡᱟᱭ ᱱᱚᱰᱮ A ᱢᱮᱱᱟᱜᱼᱟ, ᱱᱚᱜᱼᱚᱭ ᱱᱚᱰᱮ, ᱴᱷᱤᱠ ᱜᱮᱭᱟ, ᱢᱤᱫᱴᱮᱱ A, ᱟᱨ ᱱᱚᱛᱮ ᱞᱟᱦᱟ ᱥᱮᱫ ᱤᱧ ᱛᱟᱵ ᱪᱟᱞᱟᱣ ᱮᱱᱟ, ᱴᱷᱤᱠ, ᱱᱚᱰᱮ ᱛᱚ ᱯᱟᱛᱞᱟ ᱜᱮᱭᱟ᱾ ᱛᱚ ᱱᱚᱰᱮᱱᱟᱜ A ᱟᱨ ᱱᱚᱰᱮᱱᱟᱜ A, ᱱᱚᱣᱟ ᱢᱚᱴᱟ ᱜᱮᱭᱟ ᱟᱨ ᱱᱤᱭᱟᱹ ᱯᱟᱛᱞᱟ ᱜᱮᱭᱟ, ᱚᱱᱟ ᱠᱷᱚᱱ ᱯᱟᱛᱞᱟ ᱜᱮᱭᱟ, ᱴᱷᱤᱠ᱾ ᱛᱚᱵᱮ ᱱᱚᱣᱟ ᱞᱳ ᱯᱤᱪ ᱠᱚ ᱢᱮᱛᱟᱜᱼᱟ, ᱱᱚᱛᱮᱱᱟᱜ ᱞᱳ ᱯᱤᱪ A, ᱱᱚᱰᱮᱱᱟᱜ ᱦᱟᱭ ᱯᱤᱪ A᱾ ᱛᱚᱵᱮ ᱚᱠᱠᱷᱚᱨ ᱡᱩᱫᱤ ᱯᱮ ᱧᱮᱞ ᱠᱮᱫᱟ, ᱡᱩᱫᱤ ᱯᱮ ᱜᱚᱨ ᱮᱫᱟ, ᱛᱚᱵᱮ ᱛᱤᱱᱟᱹᱜ ᱢᱮᱱᱟᱜᱼᱟ? ᱥᱟᱛᱴᱤ᱾ ᱪᱮᱫ ᱠᱚ? A B C D E F G᱾ ᱛᱚᱵᱮ ᱱᱚᱣᱟ ᱠᱟᱱ ᱛᱟᱵᱚᱱᱟ ᱟᱵᱚᱣᱟᱜ ᱢᱤᱭᱩᱡᱤᱠ ᱨᱮᱭᱟᱜ ᱚᱠᱠᱷᱚᱨ᱾ ᱟᱨ ᱱᱚᱣᱟ ᱠᱚ ᱵᱮᱥ ᱨᱮᱜᱮ, ᱱᱚᱣᱟ ᱠᱚ ᱵᱚᱞᱮ ᱪᱮᱫ ᱮᱢ ᱢᱮᱱ ᱠᱮᱭᱟ, ᱟᱹᱨ ᱜᱮᱭᱟ᱾ ᱥᱟᱱᱛᱟᱲᱤ ᱛᱮ ᱠᱟᱛᱷᱟ ᱠᱚᱜᱮ ᱵᱟᱝ ᱡᱩᱲᱟᱜᱼᱟ᱾ ᱢᱮᱱᱠᱷᱟᱱ ᱠᱩᱨᱩᱢᱩᱴᱩᱭᱮᱫᱟᱹᱧ, ᱴᱷᱤᱠ ᱜᱮᱭᱟ, ᱟᱯᱮ ᱪᱮᱫ ᱛᱟᱵᱚᱱ ᱯᱮ᱾ A B C D E F G ᱯᱮ ᱪᱮᱫ ᱠᱮᱫᱟ, ᱟᱨ ᱵᱟᱹᱠᱤ ᱟᱨᱦᱚᱸ ᱠᱚᱨᱰᱥ ᱢᱮᱱᱟᱜᱼᱟ, ᱢᱮᱱᱠᱷᱟᱱ ᱚᱱᱟ ᱠᱚᱫᱚ ᱱᱚᱣᱟ ᱠᱚ ᱠᱷᱚᱱ ᱜᱮ ᱵᱮᱱᱟᱣ ᱠᱟᱱᱟ, ᱴᱷᱤᱠ? A B C D E F G ᱠᱷᱚᱱ ᱜᱮ᱾ ᱟᱨ ᱱᱚᱜᱼᱚᱭ ᱫᱤᱥᱟᱹ ᱠᱟᱜ ᱯᱮ, H Y J K, H L M N O P, X Y Z, ᱱᱚᱣᱟ ᱠᱚᱫᱚ ᱵᱟᱹᱱᱩᱜᱼᱟ ᱢᱤᱭᱩᱡᱤᱠ ᱨᱮᱫᱚ, ᱴᱷᱤᱠ? ᱫᱤᱥᱟᱹ ᱠᱟᱜ ᱯᱮ, ᱡᱟᱦᱟᱸᱭ ᱡᱮᱰ ᱠᱚᱨᱰ, ᱡᱮᱭᱥᱮ ᱠᱚᱨᱰ, ᱱᱤᱭᱟᱹ ᱠᱚᱨᱰ ᱨᱮᱭᱟᱜ ᱧᱩᱛᱩᱢ ᱛᱟᱦᱮᱸ ᱠᱟᱱᱟ ᱡᱤ ᱠᱚᱨᱰ, ᱴᱷᱤᱠ? ᱚᱱᱠᱟᱜᱮ ᱡᱮᱰ ᱠᱚᱨᱰ ᱫᱚ ᱵᱟᱹᱱᱩᱜᱼᱟ, ᱮᱪ ᱠᱚᱨᱰ ᱫᱚ ᱵᱟᱹᱱᱩᱜᱼᱟ, ᱡᱤ ᱫᱷᱟᱹᱨᱤᱡ ᱢᱮᱱᱟᱜᱼᱟ᱾ ᱪᱚᱞᱤᱭᱮ, ᱴᱷᱤᱠ᱾ ᱛᱚᱵᱮ ᱛᱮᱦᱮᱧᱟᱜ ᱟᱵᱚᱣᱟᱜ ᱠᱟᱹᱢᱤ ᱠᱟᱱᱟ ᱯᱮᱭᱟ ᱠᱚᱨᱰ ᱭᱟᱫ, ᱡᱤ ᱠᱚᱨᱰ, ᱥᱤ ᱠᱚᱨᱰ ᱟᱨ ᱰᱤ ᱠᱚᱨᱰ, ᱴᱷᱤᱠ? ᱡᱤ ᱠᱚᱨᱰ, ᱥᱤ ᱠᱚᱨᱰ ᱟᱨ ᱰᱤ ᱠᱚᱨᱰ᱾ A B C D, A B C ᱚᱱᱠᱟ ᱪᱟᱜ ᱵᱟᱢ ᱪᱮᱫ ᱞᱮᱠᱷᱟᱱ ᱵᱟᱝ, ᱵᱤᱥᱣᱟᱹᱥᱚᱜ ᱯᱮ, ᱴᱷᱤᱠ? ᱤᱧ ᱴᱷᱮᱱ ᱵᱤᱥᱣᱟᱹᱥᱚᱜ ᱯᱮ, ᱚᱠᱟ ᱞᱮᱠᱟᱧ ᱢᱮᱛᱟ ᱯᱮ ᱠᱟᱱᱟ ᱚᱱᱠᱟ ᱪᱤᱠᱟᱹᱭ ᱛᱟᱵᱚᱱ ᱯᱮ, ᱚᱱᱠᱟ ᱪᱮᱫ ᱛᱟᱵᱚᱱ ᱯᱮ, ᱟᱨ ᱟᱹᱰᱤ ᱩᱥᱟᱹᱨᱟ ᱜᱮᱵᱚᱱ ᱪᱮᱫᱟ᱾ ᱛᱚᱵᱮ ᱮᱦᱚᱵ ᱡᱤ ᱯᱮ ᱪᱮᱫᱟ, G chord, C chord, D chord, ᱟᱨ ᱡᱚᱛᱚ ᱨᱮᱭᱟᱜ ᱯᱮᱴᱟᱨᱱ ᱢᱮᱱᱟᱜᱼᱟ, ᱚᱠᱟ ᱴᱷᱮᱱ ᱵᱚᱱ ᱤᱧ ᱢᱮᱛᱟ ᱯᱮᱭᱟ ᱨᱩᱭ, ᱚᱸᱰᱮ ᱜᱮᱯᱮ ᱨᱩᱭᱟ᱾ ᱪᱚᱞᱤᱭᱮ ᱫᱮᱠᱷᱛᱮ ᱦᱮᱸ, ᱯᱮᱦᱞᱟ ᱠᱚᱨᱰ ᱡᱤ᱾ ᱡᱤ ᱠᱚᱨᱰ ᱚᱠᱟ ᱞᱮᱠᱟ ᱠᱚ ᱨᱩᱭᱟ, ᱰᱟᱭᱜᱨᱟᱢ ᱦᱚᱸ ᱥᱟᱢᱟᱝ ᱨᱮ ᱢᱮᱱᱟᱜᱼᱟ ᱪᱮᱛᱟᱱ ᱨᱮ, ᱴᱷᱤᱠ? ᱚᱱᱟ ᱦᱚᱸ ᱧᱮᱞ ᱫᱟᱲᱮᱭᱟᱜᱼᱟ ᱯᱮ, ᱟᱯᱮ ᱞᱟᱹᱜᱤᱫ ᱢᱚᱛᱞᱚᱵ ᱛᱷᱚᱲᱟ ᱤᱡᱤ ᱵᱩᱡᱷᱟᱹᱜᱼᱟ᱾ ᱧᱮᱞ ᱯᱮ, ᱚᱠᱟ ᱯᱟᱦᱞᱟ ᱩᱝᱞᱤ ᱠᱟᱱᱟ, ᱱᱚᱣᱟ ᱫᱚ ᱯᱟᱦᱞᱟ ᱩᱝᱞᱤ, ᱫᱩᱥᱨᱟ ᱩᱝᱞᱤ, ᱛᱤᱥᱨᱟ, ᱯᱷᱳᱨᱛᱷ, ᱟᱨ ᱱᱤᱭᱟᱹ ᱫᱚ ᱛᱷᱟᱢ, ᱛᱷᱟᱢ ᱢᱚᱛᱞᱚᱵ ᱢᱩᱴᱷᱤ, ᱵᱩᱰᱷᱟᱹ ᱠᱟᱹᱴᱩᱵ, ᱚᱱᱠᱟ ᱵᱚᱱ ᱧᱩᱛᱩᱢ ᱠᱟᱫᱟ᱾ ᱛᱚ ᱯᱟᱦᱞᱟ ᱩᱝᱞᱤ ᱚᱠᱟ ᱪᱟᱞᱟᱜᱼᱟ, ᱚᱱᱟ ᱫᱚ ᱥᱮᱠᱮᱱᱰ ᱯᱷᱨᱮᱴ ᱟᱨ ᱯᱷᱤᱯᱛᱷ ᱥᱴᱨᱤᱝ, ᱢᱚᱛᱞᱚᱵ ᱥᱮᱠᱮᱱᱰ ᱯᱷᱨᱮᱴ ᱟᱨ ᱞᱟᱛᱟᱨ ᱠᱷᱚᱱ ᱯᱟᱸᱪᱣᱟ ᱥᱴᱨᱤᱝ ᱨᱮ ᱪᱟᱞᱟᱜᱼᱟ ᱱᱤᱭᱟᱹ ᱯᱟᱦᱞᱟ ᱩᱝᱞᱤ᱾ ᱥᱮᱠᱮᱱᱰ ᱯᱷᱤᱝᱜᱟᱨ ᱛᱤᱥᱨᱟ ᱯᱷᱨᱮᱴ ᱟᱨ ᱥᱤᱠᱥᱛᱷ ᱥᱴᱨᱤᱝ, ᱢᱚᱛᱞᱚᱵ ᱱᱤᱭᱟᱹ ᱡᱟᱭᱜᱟ ᱥᱤᱠᱥᱛᱷ ᱢᱟᱱᱮ ᱞᱟᱛᱟᱨ ᱥᱮᱫ ᱠᱷᱚᱱ ᱪᱮᱛᱟᱱᱮᱢ ᱞᱮᱠᱷᱟ ᱨᱟᱠᱟᱵ ᱠᱮᱫᱟ, ᱛᱚ ᱪᱷᱟᱴᱴᱟ ᱥᱴᱨᱤᱝ ᱱᱚᱰᱮ᱾ ᱟᱨ ᱚᱠᱟ ᱱᱤᱭᱟᱹ ᱛᱷᱟᱨᱰ ᱯᱷᱤᱝᱜᱟᱨ ᱟᱨ ᱯᱷᱳᱨᱛᱷ ᱯᱷᱤᱝᱜᱟᱨ ᱠᱟᱱ, ᱚᱱᱟ ᱫᱚ ᱪᱟᱞᱟᱜᱼᱟ ᱟᱢᱟᱜ ᱛᱷᱟᱨᱰ ᱯᱷᱨᱮᱴ ᱥᱮᱠᱮᱱᱰ ᱥᱴᱨᱤᱝ ᱯᱮᱦᱞᱮ, ᱴᱷᱤᱠ? ᱤᱥᱠᱮ ᱵᱟᱫ ᱡᱚᱛᱚ ᱠᱷᱚᱱ ᱞᱟᱛᱟᱨ ᱩᱛᱟᱹᱨ ᱢᱟᱱᱮ ᱛᱷᱟᱨᱰ ᱯᱷᱨᱮᱴ ᱯᱷᱟᱨᱥᱴ ᱥᱴᱨᱤᱝ, ᱚᱱᱟ ᱨᱮ ᱪᱟᱞᱟᱣᱮᱱ ᱛᱟᱢᱟ ᱱᱚᱣᱟ ᱥᱤᱵ ᱠᱟᱹᱴᱩᱵ, ᱴᱷᱤᱠ? ᱯᱷᱳᱨᱛᱷ ᱯᱷᱤᱝᱜᱟᱨ᱾ ᱛᱚᱵᱮ ᱱᱚᱣᱟ ᱡᱤᱱᱤᱥ ᱟᱯᱮ ᱭᱟᱫ ᱯᱮ᱾ ᱟᱨ ᱱᱚᱛᱮ ᱨᱮᱫᱚ ᱵᱟᱝ, ᱴᱷᱤᱠ ᱱᱚᱰᱮ ᱜᱮ, ᱱᱚᱛᱮ ᱨᱮ ᱨᱩᱨᱩ ᱨᱮᱭᱟᱜ ᱟᱞᱚᱯᱮ ᱜᱟᱹᱞᱛᱤᱭᱟ᱾ ᱚᱠᱟ ᱴᱷᱮᱱ ᱵᱚᱱ ᱨᱩᱭᱮᱫᱟ ᱚᱸᱰᱮ ᱜᱮ, ᱚᱠᱟᱨᱮ ᱯᱷᱨᱮᱴ, ᱚᱠᱟ ᱠᱷᱚᱱ ᱵᱚᱱ ᱮᱦᱚᱵ ᱮᱫᱟ, ᱥᱮᱠᱮᱱᱰ ᱯᱷᱨᱮᱴ ᱠᱷᱚᱱ ᱥᱮ ᱵᱟᱝ, ᱚᱸᱰᱮ ᱜᱮᱯᱮ ᱨᱩᱭᱟ, ᱴᱷᱤᱠ᱾ ᱟᱨ ᱮᱦᱚᱵ ᱨᱮ ᱱᱤᱝᱠᱟ ᱯᱷᱟᱹᱨᱭᱟᱹ ᱫᱚ ᱵᱟᱝ ᱟᱸᱡᱚᱢᱚᱜᱼᱟ, ᱥᱚᱢᱚᱭ ᱞᱟᱜᱟᱜᱼᱟ, ᱟᱹᱰᱤ ᱥᱚᱢᱚᱭ᱾ ᱤᱧ ᱟᱹᱰᱤ ᱡᱟᱹᱥᱛᱤ ᱥᱚᱢᱚᱭ ᱞᱟᱜᱟᱣ ᱫᱤᱧ ᱛᱟᱦᱮᱱᱟ᱾ ᱠᱟᱹᱴᱤᱡ ᱨᱮ, ᱩᱱ ᱡᱚᱠᱷᱚᱱ ᱫᱚ ᱠᱟᱹᱴᱩᱵ ᱦᱚᱸ ᱛᱷᱚᱲᱟ ᱵᱟᱞᱮ ᱵᱟᱞᱮ ᱛᱟᱦᱮᱸ ᱠᱟᱱᱟ᱾ ᱢᱮᱱᱠᱷᱟᱱ ᱟᱯᱮ ᱫᱚ ᱛᱤᱱᱟᱹᱜ ᱤᱧ ᱥᱚᱢᱚᱭ ᱵᱟᱝ ᱞᱟᱜᱟᱣ ᱫᱤᱧ ᱛᱟᱦᱮᱱᱟ, ᱚᱱᱟ ᱠᱷᱚᱱ ᱠᱚᱢ ᱞᱟᱜᱟᱣ ᱯᱮᱭᱟ ᱦᱟᱸᱜ᱾ ᱰᱮᱞᱤ ᱯᱨᱮᱠᱴᱤᱥ ᱯᱮ, ᱴᱷᱤᱠ? 3-4 ᱫᱤᱱ ᱨᱮ ᱠᱞᱤᱭᱟᱨᱚᱜᱼᱟ᱾ ᱛᱚᱵᱮ ᱱᱚᱣᱟ ᱫᱚ ᱡᱤ ᱠᱚᱨᱰ ᱠᱚ ᱢᱮᱛᱟᱜᱼᱟ, ᱫᱤᱥᱟᱹ ᱠᱟᱜ ᱯᱮ, ᱡᱤ ᱠᱚᱨᱰ, ᱴᱷᱤᱠ? ᱪᱚᱞᱚ, ᱤᱥᱠᱮ ᱵᱟᱫ ᱦᱩᱭᱩᱜ ᱠᱟᱱᱟ ᱥᱤ ᱠᱚᱨᱰ᱾ ᱥᱤ ᱠᱚᱨᱰ ᱚᱠᱟ ᱞᱮᱠᱟ? ᱧᱮᱞ ᱯᱮ, ᱵᱚᱱ ᱮᱦᱚᱵᱟ, ᱯᱟᱦᱞᱟ ᱯᱷᱤᱝᱜᱟᱨ ᱫᱚ ᱪᱟᱞᱟᱜ ᱛᱟᱵᱚᱱᱟ ᱱᱚᱣᱟ ᱡᱟᱭᱜᱟ ᱨᱮ, ᱢᱟᱱᱮ ᱪᱮᱫ? ᱯᱷᱟᱨᱥᱴ ᱯᱷᱨᱮᱴ, ᱯᱟᱦᱞᱟ ᱯᱷᱨᱮᱴ ᱟᱨ ᱥᱮᱠᱮᱱᱰ ᱥᱴᱨᱤᱝ, ᱥᱮᱠᱮᱱᱰ ᱥᱴᱨᱤᱝ, ᱴᱷᱤᱠ? ᱟᱨ ᱥᱮᱠᱮᱱᱰ ᱯᱷᱤᱝᱜᱟᱨ ᱚᱠᱟ ᱛᱟᱦᱮᱱ ᱛᱟᱵᱚᱱᱟ, ᱫᱚᱥᱟᱨᱟᱜ ᱯᱷᱤᱝᱜᱟᱨ, ᱚᱱᱟ ᱫᱚ ᱪᱟᱞᱟᱜᱼᱟ ᱟᱵᱚᱣᱟᱜ ᱥᱮᱠᱮᱱᱰ ᱯᱷᱨᱮᱴ ᱟᱨ ᱯᱷᱳᱨᱛᱷ ᱥᱴᱨᱤᱝ, ᱪौथा वाला ᱥᱴᱨᱤᱝ᱾ ᱤᱥᱠᱮ ᱵᱟᱫ ᱛᱮᱥᱟᱨ ᱯᱷᱤᱝᱜᱟᱨ ᱚᱠᱟ ᱠᱟᱱ ᱛᱟᱵᱚᱱᱟ, ᱚᱱᱟ ᱫᱚ ᱪᱟᱞᱟᱜ ᱛᱟᱵᱚᱱᱟ ᱯᱷᱤᱯᱛᱷ ᱥᱴᱨᱤᱝ, ᱛᱤᱥᱨᱟ ᱯᱷᱨᱮᱴ, ᱛᱤᱥᱨᱟ ᱯᱷᱨᱮᱴ ᱟᱨ ᱯᱷᱤᱯᱛᱷ ᱥᱴᱨᱤᱝ᱾ ᱵᱟᱥ, ᱱᱚᱜᱼᱚᱭ ᱱᱤᱝᱠᱟ ᱟᱸᱡᱚᱢᱚᱜᱼᱟ, ᱱᱚᱜᱼᱚᱭ ᱱᱤᱝᱠᱟ ᱟᱸᱡᱚᱢᱚᱜᱼᱟ ᱱᱤᱭᱟᱹ᱾ ᱟᱨ ᱱᱚᱣᱟ ᱫᱤᱥᱟᱹ ᱠᱟᱜ ᱯᱮ, ᱢᱚᱡᱽ ᱛᱮ ᱱᱚᱰᱮ ᱠᱩᱥ ᱠᱟᱜ ᱯᱮ, ᱵᱟᱜ ᱠᱟᱜ ᱯᱮ, ᱴᱷᱤᱠ? ᱵᱟᱝᱠᱷᱟᱱ ᱜᱟᱲᱵᱟᱲᱟᱜᱼᱟ᱾ ᱱᱚᱣᱟ ᱦᱚᱸ ᱟᱹᱰᱤ ᱤᱢᱯᱚᱨᱴᱮᱱᱴ ᱨᱳᱞ ᱮ ᱱᱤᱵᱷᱟᱣ ᱮᱫᱟ, ᱴᱷᱤᱠ ᱜᱮᱭᱟ? ᱥᱤ, ᱱᱤᱭᱟᱹ ᱫᱚ ᱥᱤ ᱠᱟᱱ ᱛᱟᱵᱚᱱᱟ᱾ ᱟᱪᱪᱷᱟ, ᱱᱤᱭᱟᱹ ᱫᱚ ᱯᱤᱠ ᱠᱚ ᱢᱮᱛᱟᱜᱼᱟ, ᱟᱨ ᱱᱤᱭᱟᱹ ᱫᱚ ᱢᱤᱫ ᱜᱷᱟᱹᱲᱤ ᱞᱟᱹᱜᱤᱫ ᱵᱚᱱ ᱫᱚᱦᱚ ᱦᱟᱛᱟᱲ ᱠᱟᱜᱼᱟ᱾ ᱱᱚᱣᱟ ᱫᱚ ᱥᱤ ᱠᱟᱱ ᱛᱟᱵᱚᱱᱟ, ᱱᱤᱭᱟᱹ ᱦᱚᱸ ᱭᱟᱫ ᱛᱟᱵᱚᱱ ᱯᱮ, ᱴᱷᱤᱠ ᱜᱮᱭᱟ? ᱩᱥᱠᱮ ᱵᱟᱫ ᱠᱟᱱᱟ ᱛᱤᱥᱨᱟ ᱠᱚᱨᱰ ᱫᱚ ᱰᱤ᱾ ᱰᱤ ᱪᱮᱫ ᱠᱟᱱᱟ? ᱰᱤ᱾ ᱮᱦᱚᱵ ᱡᱤ ᱠᱚᱨᱰ, ᱥᱤ ᱠᱚᱨᱰ ᱟᱨ ᱰᱤ ᱠᱚᱨᱰ᱾ ᱰᱤ ᱠᱚᱨᱰ ᱫᱚ ᱱᱚᱜᱼᱚᱭ ᱱᱤᱝᱠᱟ ᱠᱟᱱᱟ᱾ ᱟᱢᱟᱜ ᱯᱮᱦᱞᱟ ᱯᱷᱤᱝᱜᱟᱨ ᱚᱠᱟᱴᱟᱜ ᱠᱟᱱᱟ, ᱚᱱᱟ ᱫᱚ ᱱᱤᱭᱟᱹ ᱡᱟᱭᱜᱟ ᱨᱮ, ᱢᱟᱱᱮ ᱪᱮᱫ, ᱧᱮᱞ ᱦᱚᱸ ᱧᱮᱞᱚᱜ ᱠᱟᱱᱟ ᱟᱨ ᱞᱟᱹᱭ ᱦᱚᱸᱧ ᱞᱟᱹᱭ ᱮᱫᱟ᱾ ᱥᱮᱠᱮᱱᱰ ᱯᱷᱨᱮᱴ, ᱛᱤᱥᱨᱟ ᱥᱴᱨᱤᱝ, ᱴᱷᱤᱠ? ᱟᱨ ᱥᱮᱠᱮᱱᱰ ᱯᱷᱤᱝᱜᱟᱨ ᱫᱚ ᱠᱟᱱᱟ ᱟᱢᱟᱜ ᱫᱚᱥᱟᱨ ᱯᱷᱨᱮᱴ, ᱯᱮᱦᱞᱟ ᱥᱴᱨᱤᱝ, ᱴᱷᱤᱠ? ᱟᱨ ᱛᱤᱥᱨᱟ ᱯᱷᱤᱝᱜᱟᱨ ᱫᱚ ᱚᱠᱟ ᱠᱟᱱᱟ? ᱚᱱᱟ ᱫᱚ ᱪᱟᱞᱟᱜ ᱛᱟᱢᱟ ᱟᱢᱟᱜ ᱛᱤᱥᱨᱟ ᱯᱷᱨᱮᱴ ᱟᱨ ᱥᱮᱠᱮᱱᱰ ᱥᱴᱨᱤᱝ, ᱱᱚᱜᱼᱚᱭ ᱱᱚᱝᱠᱟ, ᱱᱚᱜᱼᱚᱭ ᱧᱮᱞᱚᱜ ᱠᱟᱱᱟ ᱥᱮ? ᱟᱨ ᱱᱤᱭᱟᱹ ᱫᱚ ᱱᱚᱰᱮ ᱢᱚᱡᱽ ᱛᱮ ᱵᱟᱜ ᱠᱟᱜ ᱯᱮ, ᱴᱷᱤᱠ? ᱱᱚᱣᱟ ᱫᱚ ᱰᱤ ᱠᱟᱱᱟ, ᱱᱩᱭ ᱫᱚ ᱯᱩᱨᱟᱹ ᱟᱡᱟᱫ ᱜᱮᱭᱟ᱾ ᱥᱤ ᱨᱮᱦᱚᱸ ᱟᱡᱟᱫ ᱜᱮ ᱛᱟᱦᱮᱸ ᱠᱟᱱᱟ, ᱰᱤ ᱨᱮᱦᱚᱸ ᱟᱡᱟᱫ ᱜᱮᱭᱟ, ᱴᱷᱤᱠ? ᱛᱚᱵᱮ ᱱᱚᱣᱟ ᱫᱚ ᱰᱤ ᱠᱟᱱ ᱛᱟᱵᱚᱱᱟ᱾ ᱛᱚ ᱱᱤᱛ ᱫᱚ ᱯᱨᱮᱠᱴᱤᱥ ᱨᱮᱭᱟᱜ ᱚᱠᱟ ᱛᱟᱹᱨᱤᱠᱟ ᱠᱟᱱᱟ, ᱚᱱᱟᱧ ᱞᱟᱹᱭ ᱟᱯᱮ ᱠᱟᱱᱟ᱾ ᱛᱚ ᱯᱮᱭᱟ ᱠᱚᱨᱰᱥ ᱵᱚᱱ ᱪᱮᱫ ᱠᱮᱫᱟ, G, C ᱟᱨ D, ᱴᱷᱤᱠ? ᱛᱚᱵᱮ G ᱨᱮ ᱟᱵᱚ ᱟᱴ ᱫᱷᱟᱣ ᱵᱚᱱ ᱱᱤᱝᱠᱟᱭᱟ, ᱰᱟᱣᱩᱱ ᱥᱴᱨᱟᱢ, ᱰᱟᱣᱩᱱ ᱥᱴᱨᱳᱠ, ᱚᱠᱟ ᱠᱚ ᱢᱮᱛᱟᱜᱼᱟ ᱰᱟᱣᱩᱱ ᱥᱴᱨᱳᱠ, ᱴᱷᱤᱠ? ᱞᱟᱛᱟᱨ ᱥᱮᱫ ᱛᱤᱱᱟᱹᱜ ᱫᱷᱟᱣ? ᱟᱴ ᱫᱷᱟᱣ᱾ 1, 2, 3, 4, 5, 6, 7, 8, ᱴᱷᱤᱠ? ᱩᱥᱠᱮ ᱵᱟᱫ ᱵᱚᱫᱚᱞ ᱢᱮ, ᱱᱤᱭᱟᱹ ᱟᱝᱠᱩᱥ ᱤᱱᱠᱟ ᱜᱮ ᱫᱚᱦᱚ ᱠᱟᱜ ᱢᱮ, ᱴᱷᱤᱠ? ᱱᱤᱭᱟᱹ ᱱᱚᱰᱮ ᱟᱹᱜᱩᱭ ᱢᱮ C᱾ 1, 2, 3, 4, 5, 6, 7, 8, ᱴᱷᱤᱠ ᱜᱮᱭᱟ? ᱩᱥᱠᱮ ᱵᱟᱫ ᱟᱨᱦᱚᱸ ᱱᱤᱭᱟᱹ ᱨᱮᱜᱮ ᱪᱟᱞᱟᱜ ᱢᱮ, G ᱨᱮ᱾ 1, 2, 3, 4, 5, 6, 7, 8᱾ ᱩᱥᱠᱮ ᱵᱟᱫ ᱟᱨᱦᱚᱸ C ᱨᱮ᱾ 1, 2, 3, 4, 5, 6, 7, 8᱾ ᱚᱱᱠᱟ ᱜᱮ ᱟᱨᱚ D ᱨᱮ ᱪᱟᱞᱟᱜ ᱢᱮ᱾ 1, 2, 3, 4, 5, 6, 7, 8᱾ ᱴᱷᱤᱠ? ᱟᱨ ᱩᱥᱠᱮ ᱵᱟᱫ G ᱨᱮ ᱦᱤᱡᱩᱜ ᱢᱮ᱾ ᱛᱚᱵᱮ ᱱᱚᱣᱟ ᱡᱤᱱᱤᱥ ᱵᱟᱨ ᱵᱟᱨ ᱯᱨᱮᱠᱴᱤᱥ ᱢᱮ, ᱵᱟᱨ ᱵᱟᱨ ᱯᱨᱮᱠᱴᱤᱥ ᱢᱮ᱾ ᱫᱤᱱ ᱨᱮ ᱠᱚᱢ ᱥᱮ ᱠᱚᱢ ᱟᱫᱷᱟ ᱜᱷᱚᱱᱴᱟ ᱠᱟᱯᱷᱤ ᱜᱮᱭᱟ᱾ ᱟᱫᱷᱟ ᱜᱷᱚᱱᱴᱟ ᱮᱢᱟᱣᱟᱢ, ᱰᱮᱭᱞᱤ ᱨᱩᱭ ᱢᱮ᱾ ᱢᱤᱫ ᱢᱟᱦᱱᱟᱹ ᱨᱮ ᱪᱮᱧᱡᱽ ᱮᱢ ᱧᱮᱞᱟ, ᱰᱤᱯᱷᱟᱨᱮᱱᱥ ᱮᱢ ᱧᱮᱞᱟ, ᱴᱷᱤᱠ ᱜᱮᱭᱟ? ᱢᱮᱱᱠᱷᱟᱱ ᱦᱮᱸ, ᱴᱤᱭᱩᱱ ᱞᱟᱦᱟᱭ ᱢᱮ ᱜᱤᱴᱟᱨ᱾ ᱴᱤᱭᱩᱱ ᱞᱟᱦᱟᱭ ᱡᱟᱹᱨᱩᱲ ᱜᱮᱭᱟ, ᱵᱟᱢ ᱵᱟᱲᱟᱭ ᱠᱷᱟᱱ᱾ ᱱᱤᱛᱚᱜ ᱫᱚ ᱱᱤᱛ ᱵᱷᱤᱰᱤᱭᱳ ᱵᱟᱹᱱᱩᱜ ᱛᱤᱧᱟᱹ, ᱠᱩᱪ ᱫᱤᱱ ᱨᱮ ᱚᱱᱟ ᱚᱠᱟ ᱞᱮᱠᱟ ᱠᱚ ᱴᱤᱭᱩᱱᱟ, ᱚᱱᱟ ᱵᱷᱤᱰᱤᱭᱳᱧ ᱟᱯᱞᱳᱰ ᱛᱟᱵᱚᱱᱟ᱾ ᱢᱮᱱᱠᱷᱟᱱ ᱴᱤᱭᱩᱱ ᱛᱮᱜᱮ ᱨᱩᱭ ᱛᱟᱵᱚᱱ ᱯᱮ, ᱴᱷᱤᱠ? ᱟᱹᱰᱤ ᱡᱟᱹᱨᱩᱨᱤ ᱜᱮᱭᱟ᱾ ᱡᱟᱦᱟᱸᱭ ᱢᱮᱱᱟᱭ ᱠᱷᱟᱱ ᱩᱱᱤ ᱴᱤᱭᱩᱱ ᱦᱚᱪᱚᱭ ᱛᱟᱵᱚᱱ ᱯᱮ᱾ ᱟᱜᱟᱞ ᱵᱟᱜᱟᱞ ᱧᱮᱞ ᱯᱮ ᱦᱟᱱᱛᱮ ᱱᱟᱛᱮ, ᱵᱟᱥ ᱴᱤᱭᱩᱱ ᱴᱷᱤᱠ ᱞᱟᱦᱟᱭ ᱯᱮ, ᱤᱥᱠᱮ ᱵᱟᱫ ᱨᱮᱭᱟᱜ ᱠᱟᱹᱦᱱᱤ ᱠᱟᱱᱟ ᱱᱚᱣᱟ ᱠᱚᱫᱚ᱾ ᱛᱚᱵᱮ ᱟᱨ ᱢᱤᱫ ᱫᱚᱢ ᱤᱧ ᱫᱤᱥᱟᱹ ᱵᱚᱱ ᱠᱟᱱᱟ, ᱪᱮᱫ ᱵᱚᱱ ᱪᱮᱫ ᱠᱮᱫᱟ? ᱮᱦᱚᱵ ᱵᱩᱡᱷᱟᱹᱣ ᱠᱮᱫᱟ ᱵᱚᱱ ᱨᱤᱫᱚᱢ ᱪᱮᱫ ᱠᱟᱱᱟ, ᱴᱤᱭᱩᱱ ᱪᱮᱫ ᱠᱟᱱᱟ, ᱴᱷᱤᱠ? ᱩᱥᱠᱮ ᱵᱟᱫ ᱵᱚᱱ ᱧᱮᱞ ᱠᱮᱫᱟ ᱚᱠᱟ ᱢᱤᱭᱩᱡᱤᱠ ᱨᱮ ᱟᱞᱯᱷᱟᱵᱮᱴ ᱭᱟ ᱯᱷᱤᱨ ᱢᱤᱭᱩᱡᱤᱠ ᱨᱮᱭᱟᱜ ᱚᱠᱟ ᱚᱠᱠᱷᱚᱨ ᱠᱟᱱᱟ, ᱚᱱᱟ ᱠᱚᱫᱚ ᱛᱤᱱᱟᱹᱜ ᱢᱮᱱᱟᱜᱼᱟ ᱟᱨ ᱪᱮᱫ ᱠᱚ ᱠᱟᱱᱟ, ᱴᱷᱤᱠ? ᱥᱟᱛᱴᱤ ᱢᱮᱱᱟᱜᱼᱟ ᱵᱮᱥᱤᱠ, ᱴᱷᱤᱠ? ᱟᱨᱦᱚᱸ ᱢᱮᱱᱟᱜ ᱜᱮᱭᱟ, ᱚᱱᱟ ᱠᱚᱫᱚ ᱵᱟᱫ ᱨᱮᱧ ᱞᱟᱹᱭ ᱛᱟᱵᱚᱱᱟ᱾ ᱱᱤᱛᱚᱜ ᱚᱠᱟ ᱞᱮᱠᱟ ᱵᱟᱹᱭ ᱵᱟᱹᱭ ᱛᱮᱵᱚᱱ ᱥᱤᱲᱤ ᱵᱟᱭ ᱥᱤᱲᱤ ᱵᱚᱱ ᱨᱟᱠᱟᱵ ᱪᱟᱞᱟᱜ ᱠᱟᱱᱟ᱾ ᱛᱚᱵᱮ ᱧᱮᱞ ᱯᱮ, ᱥᱟᱛᱴᱤ ᱢᱮᱱᱟᱜᱼᱟ, ᱪᱮᱫ ᱠᱚ? ᱱᱚᱰᱮ ᱠᱷᱚᱱ ᱵᱚᱱ ᱞᱮᱠᱷᱟᱭᱟ, A, B, C, D, E, F, G, ᱴᱷᱤᱠ ᱜᱮᱭᱟ? ᱱᱤᱭᱟᱹ ᱥᱟᱛᱴᱤ ᱠᱷᱚᱱ ᱜᱮ ᱟᱨᱚ ᱞᱟᱦᱟ ᱥᱮᱫ ᱵᱮᱱᱟᱣ ᱠᱟᱱᱟ᱾ ᱟᱨ ᱚᱠᱟ 7 ᱠᱮ ᱵᱟᱫ ᱟᱨᱚ A ᱦᱤᱡᱩᱜ ᱠᱟᱱᱟ, ᱴᱷᱤᱠ, A, B, C, D, ᱚᱱᱮ ᱚᱱᱠᱟᱛᱮ ᱨᱤᱯᱤᱴ ᱨᱤᱯᱤᱴ ᱛᱮ ᱪᱟᱞᱟᱜᱼᱟ ᱱᱚᱣᱟ ᱫᱚ᱾ ᱟᱨ ᱚᱠᱟᱴᱟᱜ ᱞᱳ ᱯᱤᱪ ᱠᱟᱱᱟ, ᱚᱠᱟᱴᱟᱜ ᱦᱟᱭ ᱯᱤᱪ ᱠᱟᱱᱟ, ᱚᱱᱟ ᱵᱚᱱ ᱵᱩᱡᱷᱟᱹᱣ ᱠᱮᱫᱟ, ᱱᱤᱪᱟ ᱩᱸᱪᱟ᱾ ᱩᱥᱠᱮ ᱵᱟᱫ ᱯᱷᱟᱭᱱᱟᱞᱤ ᱱᱚᱣᱟ ᱠᱚᱨᱰᱥ ᱵᱚᱱ ᱪᱮᱫ ᱠᱮᱫᱟ, G ᱠᱚᱨᱰ, C ᱠᱚᱨᱰ ᱟᱨ D ᱠᱚᱨᱰ, ᱴᱷᱤᱠ᱾ Thank you, I ᱢᱤᱱ, ᱟᱹᱰᱤ ᱥᱟᱨᱦᱟᱣ᱾ ᱛᱚᱵᱮ ᱱᱤᱛ ᱫᱚ ᱯᱨᱮᱠᱴᱤᱥ ᱨᱮᱭᱟᱜ ᱚᱠᱟ ᱛᱟᱹᱨᱤᱠᱟ ᱠᱟᱱᱟ, ᱚᱱᱟᱧ ᱞᱟᱹᱭ ᱟᱯᱮ ᱠᱟᱱᱟ᱾ ᱛᱚ ᱯᱮᱭᱟ ᱠᱚᱨᱰᱥ ᱵᱚᱱ ᱪᱮᱫ ᱠᱮᱫᱟ, G, C ᱟᱨ D, ᱴᱷᱤᱠ᱾ ᱛᱚᱵᱮ G ᱨᱮ ᱟᱵᱚ ᱟᱴ ᱫᱷᱟᱣ ᱵᱚᱱ ᱱᱤᱝᱠᱟᱭᱟ, ᱰᱟᱣᱩᱱ ᱥᱴᱨᱟᱢ, ᱰᱟᱣᱩᱱ ᱥᱴᱨᱳᱠ, ᱚᱠᱟ ᱠᱚ ᱢᱮᱛᱟᱜᱼᱟ ᱰᱟᱣᱩᱱ ᱥᱴᱨᱳᱠ, ᱴᱷᱤᱠ, ᱞᱟᱛᱟᱨ ᱥᱮᱫ᱾ ᱛᱤᱱᱟᱹᱜ ᱫᱷᱟᱣ? ᱟᱴ ᱫᱷᱟᱣ᱾ 1, 2, 3, 4, 5, 6, 7, 8, ᱴᱷᱤᱠ᱾ ᱩᱥᱠᱮ ᱵᱟᱫ ᱵᱚᱫᱚᱞ ᱢᱮ, ᱱᱤᱭᱟᱹ ᱟᱝᱠᱩᱥ ᱤᱱᱠᱟ ᱜᱮ ᱫᱚᱦᱚ ᱠᱟᱜ ᱢᱮ, ᱴᱷᱤᱠ᱾ ᱱᱤᱭᱟᱹ ᱱᱚᱰᱮ ᱟᱹᱜᱩᱭ ᱢᱮ, C᱾ 1,